ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱤᱧ ᱵᱩᱡᱷᱟᱹᱣᱮᱫᱼᱟ, ᱡᱟᱦᱟᱸ ᱞᱮᱠᱟ ᱥᱤᱪᱩᱭᱮᱥᱚᱱ ᱦᱩᱭ ᱟᱠᱟᱱᱟ ᱵᱟᱹᱫᱽ ᱵᱟᱹᱭᱦᱟᱹᱲ ᱨᱮᱱᱟᱜ, ᱱᱚᱜᱼᱚᱭ ᱡᱮ ᱟᱹᱛᱩ ᱟᱹᱛᱩ ᱛᱮ ᱯᱟᱭᱤᱯ ᱠᱚ ᱛᱚᱯᱟ ᱤᱫᱤᱭᱮᱫ ᱫᱚ ᱫᱟᱜ ᱠᱷᱟᱹᱛᱤᱨ᱾ ᱱᱤᱭᱟᱹ ᱢᱟᱲᱟᱝ ᱨᱮ ᱢᱤᱫᱴᱮᱱ ᱵᱷᱤᱰᱤᱭᱳᱧ ᱵᱮᱱᱟᱣ ᱞᱮᱫᱼᱟ, ᱢᱮᱱᱠᱷᱟᱱ ᱢᱚᱱᱮ ᱜᱮ ᱵᱟᱭ ᱵᱩᱡᱷᱟᱹᱣ ᱞᱮᱫᱼᱟ, ᱟᱨ ᱢᱤᱫᱴᱮᱱ ᱵᱷᱤᱰᱤᱭᱳᱧ ᱟᱹᱜᱩ ᱠᱮᱜᱼᱟ᱾ ᱚᱠᱟ ᱞᱮᱠᱟ ᱠᱚ ᱫᱚᱞᱠᱷᱚᱞ ᱪᱟᱵᱟ ᱠᱟᱜᱼᱟ, ᱯᱩᱨᱟᱹ ᱥᱩᱨ ᱠᱷᱚᱱᱤᱧ ᱧᱮᱞ ᱦᱚᱪᱚᱭᱮᱫ ᱯᱮ ᱛᱟᱵᱚᱱᱟ᱾ ᱱᱚᱜᱼᱚᱭ ᱱᱚᱣᱟ ᱠᱚᱫᱚ ᱟᱞᱮᱭᱟᱜ ᱵᱟᱹᱫᱽ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱝᱠᱟ ᱛᱮ ᱯᱩᱨᱟᱹ ᱠᱚ ᱫᱚᱞᱠᱷᱚᱞ ᱪᱟᱵᱟ ᱠᱟᱜᱼᱟ᱾ ᱚᱱᱮ ᱚᱱᱛᱮ ᱨᱮ ᱚᱲᱟᱜ ᱯᱮ ᱧᱮᱞᱮᱜᱼᱟ, ᱚᱱᱮ ᱚᱱᱟ ᱫᱚ ᱟᱞᱮ ᱚᱲᱟᱜ ᱠᱟᱱᱟ᱾ ᱛᱚ ᱱᱚᱜᱼᱚᱭ ᱱᱚᱝᱠᱟ ᱛᱮ ᱦᱟᱥᱟ ᱠᱚ ᱫᱩᱢᱦᱟᱹ ᱟᱠᱟᱱᱟ, ᱱᱚᱝᱠᱟ ᱛᱮ ᱱᱚᱣᱟ ᱠᱚᱫᱚ ᱪᱟᱥ ᱵᱟᱹᱫᱽ ᱠᱟᱱᱟ᱾ ᱱᱚᱜᱼᱚᱭ ᱱᱚᱝᱠᱟ ᱛᱮᱯᱮ ᱧᱮᱞ ᱫᱟᱲᱮᱭᱟᱜ ᱠᱟᱱᱟ, ᱱᱚᱣᱟ ᱠᱚᱫᱚ ᱪᱟᱥ ᱵᱟᱹᱫᱽ ᱠᱟᱱᱟ᱾ ᱟᱪᱪᱷᱟ, ᱱᱚᱰᱮ ᱫᱚ ᱥᱤ ᱜᱟᱱᱚᱜ ᱛᱟᱢᱟ ᱥᱮ ᱴᱨᱟᱠᱴᱚᱨ ᱵᱚᱞᱚᱱᱟ ᱥᱮ ᱱᱟᱦᱮᱞ ᱛᱮ ᱥᱤ, ᱚᱠᱟ ᱥᱮᱱ ᱛᱮ ᱜᱟᱱᱚᱜᱼᱟ? ᱱᱚᱜᱼᱚᱭ ᱡᱮ ᱱᱚᱜᱼᱚᱭ ᱥᱤᱡᱤᱱ ᱥᱮᱴᱮᱨᱚᱜ ᱠᱟᱱ ᱫᱚ, ᱟᱨ ᱢᱤᱫ ᱵᱟᱨ ᱪᱟᱸᱫᱚ ᱠᱷᱟᱱ ᱜᱮ ᱦᱟᱸᱜ ᱱᱚᱜᱼᱚᱭ ᱡᱮ ᱫᱟᱜ ᱫᱤᱱ ᱠᱚ ᱥᱮᱴᱮᱨᱚᱜ ᱫᱚ, ᱱᱚᱣᱟ ᱦᱟᱸᱜ ᱪᱟᱹᱞᱩᱭᱮᱱᱟ, ᱯᱷᱮᱵᱽᱨᱩᱣᱟᱨᱤ ᱢᱟᱥ ᱦᱚᱸ ᱥᱮᱴᱮᱨ ᱤᱫᱤᱜ ᱠᱟᱱᱟ, ᱢᱟᱨᱪ, ᱮᱯᱨᱤᱞ, ᱢᱮ, ᱡᱩᱱ, ᱡᱩᱞᱟᱭ᱾ ᱡᱩᱱ ᱠᱷᱟᱱ ᱜᱮ ᱫᱟᱜ ᱦᱟᱸᱜ ᱮ ᱮᱛᱚᱦᱚᱵᱟᱭ᱾ ᱡᱩᱞᱟᱭ ᱛᱮᱢᱟ ᱟᱹᱰᱤ ᱡᱳᱨᱥᱳᱨ, ᱡᱩᱱ ᱢᱮᱱᱫᱚ ᱨᱚᱡᱚ ᱠᱚᱛᱮ ᱜᱮ ᱫᱟᱜ ᱮᱛᱚᱦᱚᱵᱟ᱾ ᱟᱨ 3-4 ᱪᱟᱸᱫᱚ ᱢᱮᱱᱟᱜ ᱠᱟᱜᱼᱟ᱾ 3-4 ᱪᱟᱸᱫᱚ ᱵᱷᱤᱛᱤᱨ ᱨᱮ ᱱᱚᱣᱟ ᱢᱟᱲᱟᱝ ᱡᱟᱦᱟᱸ ᱞᱮᱠᱟ ᱛᱟᱦᱮᱸ ᱠᱟᱱᱟ ᱵᱟᱹᱫᱽ, ᱚᱱᱠᱟ ᱠᱟᱛᱮ ᱛᱟᱦᱮᱱᱟ ᱛᱚ? ᱥᱮ ᱡᱟᱦᱟᱸ ᱞᱮᱠᱟ ᱜᱮᱠᱚ ᱜᱚᱦᱚᱲ ᱥᱚᱢᱟᱱ ᱜᱚᱫ ᱠᱟᱜ ᱛᱮᱠᱚ ᱩᱴᱷᱟᱹᱜᱼᱟ? ᱡᱩᱫᱤ ᱠᱚ ᱜᱚᱦᱚᱲ ᱥᱚᱢᱟᱱᱟ ᱡᱟᱦᱟᱸ ᱞᱮᱠᱟ, ᱛᱚᱵᱮ ᱢᱟ ᱟᱵᱚ ᱵᱷᱤᱛᱤᱨ ᱨᱮ ᱛᱟᱯᱟᱢ ᱠᱚ ᱥᱤᱨᱡᱟᱹᱣᱮᱫᱼᱟ ᱱᱩᱠᱩ᱾ ᱟᱵᱚ ᱵᱷᱤᱛᱤᱨ ᱨᱮᱫᱚ ᱚᱠᱟ ᱞᱮᱠᱟ? ᱵᱚᱭᱦᱟ ᱵᱚᱭᱦᱟ ᱵᱷᱤᱛᱤᱨ ᱨᱮᱠᱚ ᱛᱟᱯᱟᱢᱟ᱾ ᱱᱚᱣᱟ ᱫᱚ ᱚᱲᱟᱜ ᱚᱲᱟᱜ ᱦᱚᱲ ᱵᱷᱤᱛᱤᱨ ᱨᱮᱢ ᱛᱟᱯᱟᱢᱟ᱾ ᱪᱮᱫ ᱟᱠᱟᱨᱮᱢ ᱛᱟᱯᱟᱢᱟ? ᱱᱚᱜᱼᱚᱭ ᱱᱚᱰᱮᱱᱟᱜ ᱥᱤᱪᱩᱭᱮᱥᱚᱱ ᱧᱮᱞ ᱯᱮ, ᱱᱚᱣᱟ ᱯᱩᱨᱟᱹ ᱱᱮᱥᱱᱟᱞ ᱥᱚᱲᱚᱠ ᱠᱚ ᱯᱟᱞᱴᱟᱣ ᱠᱟᱜᱼᱟ᱾ ᱱᱚᱣᱟ ᱢᱤᱫᱴᱟᱝ ᱦᱚᱲᱟᱜ ᱵᱟᱹᱫᱽ ᱠᱟᱱᱟ, ᱦᱟᱱᱟ ᱢᱤᱫᱴᱟᱝ ᱦᱚᱲᱟᱜ ᱵᱟᱹᱫᱽ ᱠᱟᱱᱟ᱾ ᱥᱟᱯᱳᱡᱽ ᱱᱚᱣᱟ ᱡᱩᱫᱤ ᱵᱟᱨᱭᱟ ᱵᱚᱭᱦᱟ ᱨᱮᱱᱟᱜ ᱵᱟᱹᱫᱽ ᱠᱟᱱᱟ, ᱛᱚᱵᱮ ᱱᱚᱰᱮ ᱫᱚ ᱟᱲᱮ ᱚᱠᱟᱨᱮᱢ ᱧᱮᱞ ᱴᱷᱤᱠᱟᱹᱭᱟ? ᱱᱚᱣᱟ ᱢᱟ ᱱᱮᱥᱱᱟᱞ ᱥᱚᱲᱚᱠ ᱠᱮᱜᱼᱟ ᱠᱚ, ᱟᱲᱮ ᱚᱠᱟ ᱥᱮᱱᱛᱮ ᱛᱟᱦᱮᱸ ᱠᱟᱱᱟ? ᱟᱲᱮ ᱥᱮᱱᱛᱮ ᱦᱟᱱᱠᱟᱛᱮ ᱚᱱᱟ ᱟᱲᱮ ᱢᱟᱠᱚ ᱚᱪᱚᱜ ᱠᱮᱫ ᱛᱮ ᱚᱱᱠᱟ ᱛᱮᱠᱚ ᱯᱟᱭᱤᱯ ᱠᱚ ᱛᱚᱯᱟ ᱠᱟᱜᱼᱟ᱾ ᱛᱤᱱᱟᱹᱜ ᱫᱷᱟᱹᱵᱤᱡ ᱛᱮ ᱟᱲᱮ ᱛᱟᱦᱮᱸ ᱠᱟᱱᱟ, ᱪᱮᱫ ᱫᱩᱥᱨᱟᱹ ᱯᱩᱭᱥᱟᱹ ᱠᱷᱚᱨᱪᱚ ᱠᱟᱛᱮᱫ ᱟᱹᱨᱟᱹᱭ ᱩᱢᱤᱱ ᱟᱹᱜᱩ ᱠᱟᱛᱮᱫ ᱱᱚᱝᱠᱟᱛᱮ ᱪᱮᱱ ᱥᱟᱵ ᱠᱟᱛᱮᱫ ᱵᱷᱟᱜᱽᱢᱟᱯ ᱦᱩᱭᱩᱜᱼᱟ? ᱥᱮ ᱟᱨ ᱚᱠᱟ ᱞᱮᱠᱟᱨᱮ ᱟᱲᱮ ᱫᱚᱢ ᱵᱮᱱᱟᱣᱟ? ᱢᱟᱱᱮ ᱱᱚᱰᱮ ᱢᱟᱯ ᱜᱮ ᱵᱟᱢ ᱧᱟᱢ ᱠᱷᱟᱱ ᱫᱚ ᱟᱲᱮᱢ ᱵᱮᱱᱟᱣᱟ ᱪᱤᱠᱟᱹᱛᱮ? ᱱᱚᱣᱟ ᱫᱚ ᱛᱟᱯᱟᱢ ᱥᱤᱨᱡᱟᱹᱣ ᱨᱮᱱᱟᱜ ᱢᱤᱫᱴᱟᱝ ᱢᱟᱫᱽᱫᱷᱚᱢ ᱠᱟᱱᱟ, ᱤᱧᱤᱧ ᱞᱟᱹᱭ ᱫᱟᱲᱮᱭᱟᱜᱼᱟ᱾ ᱥᱚᱨᱠᱟᱨ ᱱᱚᱣᱟ ᱫᱚ ᱟᱵᱚᱭ ᱛᱟᱯᱟᱢ ᱦᱚᱪᱚ ᱵᱚᱱ ᱞᱟᱹᱜᱤᱫᱼᱟ᱾ ᱟᱨ ᱢᱤᱫᱴᱟᱝ ᱤᱧ ᱫᱮᱠᱷᱟᱣ ᱟᱯᱮ ᱠᱟᱱ ᱛᱟᱵᱚᱱᱟ, ᱚᱠᱟ ᱞᱮᱠᱟ ᱢᱟᱫ ᱡᱷᱟᱲ ᱠᱚᱠᱚ ᱜᱷᱚᱞᱴᱟᱣ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱟᱞᱮᱭᱟᱜ ᱢᱟᱫ ᱡᱷᱟᱲ ᱱᱚᱰᱮ ᱠᱚ ᱜᱷᱚᱞᱴᱟᱣ ᱜᱤᱰᱤ ᱠᱟᱜᱼᱟ᱾ ᱱᱤᱭᱟᱹ ᱥᱩᱢᱩᱝ ᱫᱚ ᱵᱟᱝᱟ, ᱟᱨᱦᱚᱸ ᱵᱟᱨᱭᱟ ᱯᱮᱭᱟ ᱢᱟᱫ ᱡᱷᱟᱲ ᱚᱱᱛᱮ ᱨᱮ ᱢᱮᱱᱟᱜ ᱠᱟᱜ ᱜᱮᱭᱟ᱾ ᱱᱚᱣᱟ ᱡᱩᱫᱤ ᱛᱟᱦᱮᱸ ᱠᱚᱜᱼᱟ, ᱵᱟᱨ ᱯᱩᱭᱥᱟᱹ ᱧᱟᱢ ᱠᱚᱜᱼᱟ, ᱵᱟᱠᱷᱟᱡ ᱫᱚ ᱟᱞᱮ ᱢᱟᱫ ᱠᱚᱨᱮ ᱦᱚᱸᱞᱮ ᱤᱭᱩᱡᱽ ᱫᱟᱲᱮᱭᱟᱜ ᱠᱮᱭᱟ᱾ ᱱᱩᱠᱩ ᱯᱩᱨᱟᱹ ᱠᱚ ᱜᱷᱚᱞᱴᱟᱣ ᱠᱮᱜᱼᱟ ᱵᱤᱱ ᱯᱩᱭᱥᱟᱹ ᱛᱮ, ᱢᱮᱱᱫᱚ ᱟᱞᱮ ᱢᱤᱫ ᱯᱩᱭᱥᱟᱹ ᱦᱚᱸ ᱵᱟᱞᱮ ᱧᱟᱢᱮᱜᱼᱟ᱾ ᱡᱚᱠᱷᱚᱱ ᱞᱮ ᱢᱮᱛᱟᱜ ᱠᱚᱣᱟ ᱡᱮ ᱯᱩᱭᱥᱟᱹ ᱱᱚᱣᱟ ᱨᱮᱱᱟᱜ ᱠᱷᱮᱛᱤ ᱯᱩᱨᱚᱱ, ᱞᱟᱹᱭᱮᱫ ᱟᱠᱚ, ᱱᱚᱣᱟ ᱡᱟᱹᱱᱩᱢ ᱢᱟᱫ ᱡᱷᱟᱲ ᱠᱚᱨᱮᱱᱟᱜ ᱠᱷᱮᱛᱤ ᱯᱩᱨᱚᱱ ᱫᱚ ᱵᱟᱞᱮ ᱮᱢᱚᱜᱼᱟ᱾ ᱛᱚ ᱚᱱᱮ ᱚᱱᱠᱟ ᱡᱚᱵᱚᱨ ᱫᱚᱠᱷᱚᱞ ᱞᱮᱠᱟ ᱦᱚᱸ ᱢᱤᱫ ᱥᱮᱱᱛᱮ ᱞᱟᱹᱭᱩᱜᱚᱜᱼᱟ᱾ ᱯᱩᱭᱥᱟᱹ ᱢᱟ ᱵᱟᱠᱚ ᱮᱢᱚᱜ ᱠᱟᱱᱟ ᱵᱟᱹᱫᱽ ᱵᱟᱵᱚᱫ ᱛᱮ, ᱚᱱᱟ ᱵᱷᱤᱛᱤᱨ ᱛᱮᱠᱚ ᱯᱟᱭᱤᱯ ᱠᱚ ᱛᱟᱲᱟᱣ ᱤᱫᱤᱭᱮᱫᱼᱟ᱾ ᱟᱨ ᱱᱚᱜᱼᱚᱭ ᱱᱚᱣᱟ ᱵᱟᱹᱫᱽ ᱡᱟᱦᱟᱸ ᱠᱚ ᱫᱚᱞᱠᱷᱚᱞ ᱪᱟᱵᱟᱭᱮᱫᱼᱟ, ᱱᱤᱭᱟᱹ ᱥᱤᱡᱤᱱ ᱦᱟᱸᱜ ᱱᱚᱜᱼᱚᱭ ᱡᱮ ᱪᱟᱥ ᱵᱟᱝ ᱦᱩᱭ ᱫᱟᱲᱮᱭᱟᱜ ᱫᱚ, ᱟᱨ 2 ᱥᱮᱨᱢᱟ ᱜᱟᱱ ᱫᱚ ᱦᱩᱭ ᱫᱟᱲᱮᱭᱟᱜᱼᱟ ᱢᱤᱢᱤᱫᱴᱟᱝ ᱡᱟᱭᱜᱟ ᱨᱮ ᱪᱟᱥ ᱦᱚᱸ ᱵᱟᱭ ᱦᱩᱭᱩᱜᱼᱟ᱾ ᱱᱚᱜᱼᱚ ᱱᱚᱣᱟ ᱠᱷᱟᱹᱯᱟᱹᱨᱤ ᱛᱟᱯᱟᱢ ᱠᱚᱛᱮ ᱜᱮ ᱦᱟᱸᱜ ᱫᱤᱱ ᱪᱟᱞᱟᱜᱼᱟ᱾ ᱱᱚᱣᱟ ᱨᱮᱱᱟᱜ ᱠᱷᱮᱛᱤ ᱯᱩᱨᱚᱱ ᱚᱠᱚᱭ ᱮᱢᱚᱜᱼᱟᱭ? ᱚᱱᱟ ᱠᱷᱟᱹᱛᱤᱨ ᱮᱢᱮᱞᱮ, ᱮᱢᱯᱤ ᱠᱚ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱯᱮ ᱟᱹᱰᱤ, ᱱᱚᱣᱟ ᱫᱚ ᱢᱤᱫ ᱥᱮᱱᱛᱮ ᱟᱹᱰᱤ ᱵᱷᱩᱞ ᱦᱚᱸ ᱦᱩᱭᱩᱜ ᱠᱟᱱ ᱜᱮᱭᱟ᱾ ᱛᱟᱲᱟᱣ ᱯᱮ, ᱯᱩᱭᱥᱟᱹ ᱟᱞᱚ ᱯᱮ ᱮᱢᱚᱜᱼᱟ, ᱢᱮᱱᱠᱷᱟᱱ ᱡᱟᱦᱟᱸ ᱞᱮᱠᱟ ᱵᱟᱹᱫᱽ ᱛᱟᱦᱮᱸ ᱠᱟᱱᱟ ᱚᱱᱠᱟ ᱡᱩᱛ ᱦᱚᱴᱚ ᱠᱟᱜ ᱯᱮ᱾ ᱟᱲᱮ ᱟᱲᱮ ᱡᱟᱭᱜᱟ ᱨᱮ ᱵᱟᱹᱫᱽ ᱡᱟᱦᱟᱸ ᱞᱮᱠᱟ ᱡᱟᱦᱟᱸ ᱛᱤᱱᱟᱹᱜ ᱜᱟᱹᱦᱤᱨ ᱛᱟᱦᱮᱸ ᱠᱟᱱᱟ ᱚᱱᱠᱟ ᱜᱮ, ᱢᱤᱫᱴᱟᱝ ᱦᱚᱸ ᱦᱟᱥᱟ ᱟᱞᱚ ᱯᱮ ᱵᱟᱹᱜᱤᱭᱟᱜᱼᱟ, ᱡᱟᱦᱟᱸ ᱛᱤᱱᱟᱹᱜ ᱢᱟᱱᱮ ᱮᱠᱥᱴᱨᱟᱜ ᱠᱟᱱᱟ ᱦᱟᱥᱟ᱾ ᱟᱨ ᱟᱯᱮ ᱡᱩᱫᱤ ᱚᱱᱠᱟ ᱜᱮᱯᱮ ᱵᱟᱹᱜᱤᱭᱟᱜᱼᱟ, ᱟᱞᱮ ᱱᱚᱰᱮ ᱯᱩᱭᱥᱟᱹ, ᱨᱮᱸᱜᱮᱡ ᱦᱚᱲ ᱫᱚ ᱯᱩᱭᱥᱟᱹ ᱠᱷᱚᱨᱪᱚ ᱠᱟᱛᱮ ᱚᱱᱟ ᱫᱚ ᱫᱩᱥᱨᱟᱹᱭ ᱚᱱᱟ ᱦᱟᱥᱟ ᱫᱚᱭ ᱚᱪᱚᱜ ᱫᱟᱲᱮᱭᱟᱜᱼᱟᱭ ᱥᱮ ᱚᱸᱰᱮ ᱪᱟᱥ ᱫᱟᱲᱮᱭᱟᱜᱼᱟᱭ? ᱩᱱᱤ ᱢᱟ ᱯᱩᱨᱟᱹ ᱞᱚᱥ ᱩᱛᱟᱹᱨᱚᱜᱼᱟᱭ, 2-3 ᱥᱮᱨᱢᱟ ᱢᱟ ᱵᱟᱭ ᱪᱟᱥ ᱫᱟᱲᱮᱭᱟᱜᱼᱟᱭ᱾ ᱛᱚ ᱱᱚᱜᱼᱚᱭ ᱱᱚᱝᱠᱟ ᱡᱚᱵᱚᱨ ᱫᱚᱠᱷᱚᱞ ᱞᱮᱠᱟ ᱦᱚᱸᱧ ᱵᱩᱡᱷᱟᱹᱣ, ᱱᱚᱜᱼᱚᱭ ᱱᱚᱝᱠᱟ ᱠᱟᱹᱢᱤ ᱦᱚᱨᱟ ᱪᱟᱹᱞᱩ ᱟᱠᱟᱱᱟ᱾ ᱢᱤᱢᱤᱫᱴᱟᱝ ᱡᱟᱭᱜᱟ ᱨᱮᱢᱟ ᱱᱚᱝᱠᱟ ᱟᱸᱡᱚᱢ ᱟᱠᱟᱱᱟ, ᱡᱟᱦᱟᱸᱭᱟᱜ ᱚᱱᱟ ᱯᱟᱭᱤᱯ ᱥᱤᱫᱷᱟᱹ ᱨᱮ ᱚᱠᱚᱭ ᱠᱚᱣᱟᱜ ᱚᱲᱟᱜ ᱡᱩᱫᱤ ᱯᱟᱲᱟᱜ ᱠᱟᱱᱟ, ᱚᱲᱟᱜ ᱠᱚᱠᱚ ᱜᱷᱚᱞᱴᱟᱣ ᱤᱫᱤᱭᱮᱫᱼᱟ, ᱢᱟᱱᱮ ᱪᱮᱫ ᱦᱚᱸ ᱵᱟᱠᱚ ᱟᱸᱡᱚᱢᱮᱫᱼᱟ᱾ ᱱᱚᱝᱠᱟ ᱩᱛᱤ ᱥᱩᱛᱤ ᱤᱝᱨᱮᱡᱽ ᱥᱟᱥᱚᱱ ᱞᱮᱠᱟᱧ ᱵᱩᱡᱷᱟᱹᱣᱮᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱ ᱢᱟᱨᱟᱝ ᱢᱟᱨᱟᱝ ᱯᱟᱭᱤᱯ, ᱟᱨ ᱱᱚᱜᱼᱚᱭ ᱱᱚᱣᱟ ᱯᱟᱭᱤᱯ ᱜᱮ ᱦᱟᱸᱜ ᱚᱛ ᱵᱷᱤᱛᱤᱨ ᱨᱮᱠᱚ ᱛᱚᱯᱟᱭᱮᱫᱼᱟ᱾ ᱱᱚᱣᱟ ᱵᱷᱤᱛᱤᱨᱤᱧ ᱵᱚᱞᱚ ᱞᱮᱱᱟ, ᱤᱧ ᱠᱷᱚᱱ ᱦᱚᱸ ᱩᱥᱩᱞ ᱜᱮᱭᱟ, ᱛᱤ ᱠᱚ ᱛᱩᱞ ᱯᱚᱨᱮ ᱡᱮᱭ ᱠᱤ ᱦᱟᱱᱟ ᱪᱮᱛᱟᱱᱟᱜ ᱤᱧ ᱥᱮᱴᱮᱨ ᱠᱟᱜᱼᱟ᱾ ᱛᱚ ᱱᱩᱱ ᱢᱟᱨᱟᱝ ᱯᱟᱭᱤᱯ ᱵᱷᱤᱛᱤᱨ ᱨᱮ ᱛᱟᱦᱮᱱᱟ, ᱱᱚᱣᱟ ᱵᱷᱤᱛᱤᱨ ᱛᱮ ᱫᱟᱜ ᱦᱤᱡᱩᱜᱼᱟ᱾ ᱛᱚ ᱱᱚᱣᱟ ᱠᱟᱹᱢᱤ ᱦᱚᱨᱟ ᱛᱤᱱᱟᱹᱜ ᱦᱟᱸᱜ ᱥᱟᱠᱥᱮᱥᱚᱜᱼᱟ, ᱤᱧ ᱢᱟ ᱩᱭᱦᱟᱹᱨ ᱛᱮᱦᱚᱸ ᱵᱟᱹᱧ ᱩᱭᱦᱟᱹᱨ ᱫᱟᱲᱮᱭᱟᱜ ᱠᱟᱱᱟ᱾ ᱫᱟᱜ ᱦᱟᱸᱜ ᱦᱤᱡᱩᱜᱼᱟ ᱚᱛ ᱵᱷᱤᱛᱤᱨ ᱛᱮ, ᱠᱳᱴᱤ ᱠᱳᱴᱤ ᱴᱟᱠᱟ ᱨᱮᱱᱟᱜ ᱠᱷᱚᱨᱪᱚ ᱠᱟᱛᱮ ᱠᱮᱱᱟᱞ ᱨᱮ ᱡᱚᱠᱷᱚᱱ ᱫᱟᱜ ᱵᱟᱹᱱᱩᱜ ᱠᱟᱜᱼᱟ, ᱛᱚ ᱱᱚᱣᱟ ᱨᱮ ᱦᱟᱸᱜ ᱫᱟᱜ ᱡᱮ ᱚᱠᱟ ᱠᱷᱚᱡ ᱠᱚ ᱟᱹᱜᱩᱭᱟ, ᱟᱹᱰᱤ ᱪᱤᱱᱛᱟᱹ ᱨᱮᱱᱟᱜ ᱵᱤᱥᱚᱭ ᱠᱟᱱᱟ᱾ ᱠᱮᱱᱟᱞ ᱡᱩᱫᱤ ᱥᱤᱛᱩᱝ ᱫᱤᱱ ᱟᱸᱡᱮᱫ ᱛᱟᱦᱮᱱ ᱠᱟᱱᱟ, ᱛᱚᱵᱮ ᱱᱚᱣᱟ ᱯᱟᱭᱤᱯ ᱨᱮ ᱫᱟᱜ ᱚᱠᱟ ᱠᱷᱚᱡ ᱦᱤᱡᱩᱜᱼᱟ? ᱱᱚᱜᱼᱚᱭ ᱱᱚᱣᱟ ᱜᱮ ᱟᱹᱰᱤ ᱢᱟᱨᱟᱝ ᱪᱤᱱᱛᱟᱹ ᱨᱮᱱᱟᱜ ᱠᱟᱛᱷᱟ᱾ ᱟᱨ ᱡᱟᱦᱟᱸ ᱯᱨᱚᱡᱮᱠᱴ ᱠᱚ ᱠᱚᱨᱟᱣᱮᱫᱼᱟ, ᱱᱚᱣᱟ ᱨᱮᱢᱟ ᱦᱟᱸᱜ ᱱᱩᱠᱩ ᱡᱟᱦᱟᱸᱭ ᱠᱟᱹᱢᱤᱭᱮᱫ ᱠᱚ, ᱩᱱᱠᱩ ᱢᱟ ᱯᱩᱭᱥᱟᱹ ᱠᱚ ᱧᱟᱢᱟ, ᱢᱮᱱᱠᱷᱟᱱ ᱠᱷᱮᱛᱤ ᱫᱚ ᱦᱟᱸᱜ ᱱᱚᱣᱟ ᱫᱚ ᱪᱟᱹᱥᱤᱭᱟᱜ ᱫᱚ ᱦᱩᱭᱩᱜ ᱠᱟᱱ ᱜᱮᱭᱟ᱾ ᱱᱚᱜᱼᱚᱭ ᱱᱚᱝᱠᱟ ᱡᱟᱦᱟᱸ ᱞᱮᱠᱟ ᱵᱟᱹᱫᱽ ᱠᱚ ᱦᱟᱸᱜ 2-3 ᱥᱮᱨᱢᱟ ᱵᱟᱠᱚ ᱪᱟᱥ ᱫᱟᱲᱮᱭᱟᱜᱼᱟ, ᱚᱱᱟ ᱨᱮᱱᱟᱜ ᱠᱷᱮᱛᱤ ᱯᱩᱨᱚᱱ ᱪᱤᱠᱟᱹᱛᱮ ᱦᱤᱡᱩᱜᱼᱟ, ᱟᱹᱰᱤ ᱪᱤᱱᱛᱟᱹᱧ ᱵᱩᱡᱷᱟᱹᱣᱮᱫᱼᱟ᱾ ᱱᱚᱜᱼᱚᱭ ᱜᱟᱛᱮ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱮᱜᱼᱮ ᱱᱤᱱᱟᱹᱜ ᱩᱥᱩᱞ ᱨᱮ ᱱᱚᱣᱟ ᱯᱟᱭᱤᱯ ᱛᱟᱦᱮᱱ ᱠᱟᱱᱟ᱾ ᱛᱚ ᱤᱧᱟᱹᱜ ᱦᱟᱭᱤᱴ ᱱᱤᱱᱟᱹᱜ ᱛᱟᱦᱮᱱ ᱠᱟᱱᱟ, ᱱᱚᱸᱰᱮ ᱠᱷᱚᱡ ᱦᱚᱸ ᱟᱨᱦᱚᱸ ᱩᱥᱩᱞ ᱜᱮᱭᱟ, ᱢᱮᱱᱫᱚ ᱤᱧᱟᱹᱜ ᱦᱟᱭᱤᱴ ᱜᱮ 5 ᱯᱷᱩᱴ ᱢᱮᱱᱟᱜᱼᱟ, ᱟᱨ ᱱᱚᱣᱟ ᱦᱟᱸᱜ 5 ᱯᱷᱩᱴ ᱪᱮᱛᱟᱱ ᱨᱮ ᱢᱮᱱᱟᱜ ᱠᱟᱜᱼᱟ᱾ ᱛᱚ ᱱᱚᱜᱼᱚ ᱱᱩᱱ ᱢᱟᱨᱟᱝ ᱯᱟᱭᱤᱯ ᱠᱚ ᱛᱚᱯᱟᱭᱮᱜᱼᱟ᱾ ᱟᱫᱚ ᱚᱱᱟᱜᱮ ᱢᱟᱱᱮ ᱱᱚᱜᱼᱚ ᱱᱟ ᱠᱷᱮᱛᱤ ᱯᱩᱨᱚᱱ ᱜᱮ ᱡᱩᱫᱤ ᱧᱟᱢ ᱠᱚᱜᱼᱟ, ᱟᱹᱰᱤ ᱠᱩᱥᱤ ᱨᱮᱱᱟᱜ ᱠᱟᱛᱷᱟ᱾ ᱟᱫᱚ ᱱᱚᱣᱟ ᱵᱟᱠᱷᱨᱟ ᱫᱚ ᱥᱚᱨᱠᱟᱨ ᱜᱮ ᱦᱟᱸᱜ ᱫᱟᱹᱭ᱾ ᱡᱩᱫᱤ ᱦᱟᱸᱜ ᱪᱟᱹᱥᱤ ᱵᱟᱠᱚ ᱪᱟᱥ ᱫᱟᱲᱮᱭᱟᱜ ᱠᱟᱱᱟ 2 ᱥᱮᱨᱢᱟ ᱜᱟᱱ, ᱛᱚᱵᱮ ᱫᱚ ᱦᱟᱸᱜ ᱚᱱᱟ ᱵᱟᱹᱫᱽ ᱡᱟᱦᱟᱸᱭ ᱡᱟᱦᱟᱸᱭᱟᱜ ᱯᱟᱲᱟᱜ ᱠᱟᱱᱟ, ᱩᱱᱠᱩ ᱫᱚ ᱞᱚᱥ ᱨᱮᱠᱚ ᱛᱟᱦᱮᱱ ᱠᱟᱱᱟ᱾ ᱟᱨ ᱚᱱᱟ ᱵᱚᱫᱚᱞ ᱛᱮᱫᱚ ᱥᱚᱨᱠᱟᱨ ᱱᱤᱦᱟᱹᱛᱤ ᱠᱚᱭᱚᱜ ᱫᱚᱨᱠᱟᱨ ᱟᱨ ᱩᱱᱠᱩ ᱪᱟᱹᱥᱤ ᱫᱚ ᱠᱷᱮᱛᱤ ᱯᱩᱨᱚᱱ ᱮᱢ ᱫᱚᱨᱠᱟᱨ᱾ ᱟᱨ ᱱᱚᱣᱟ ᱠᱚ ᱵᱟᱠᱷᱨᱟ ᱛᱮᱫᱚ ᱯᱨᱚᱥᱟᱥᱚᱱᱤᱠ ᱥᱛᱚᱨ ᱨᱮ ᱦᱮᱡ ᱠᱟᱛᱮ ᱧᱮᱞ ᱫᱚᱨᱠᱟᱨ, ᱟᱨ ᱵᱟᱝ ᱡᱟᱦᱟᱸ ᱛᱤᱱᱟᱹᱜ ᱜᱮ ᱨᱟᱡᱽᱱᱳᱭᱛᱤᱠ ᱞᱤᱰᱟᱨ ᱠᱚ ᱢᱮᱱᱟᱜ ᱠᱟᱜ ᱠᱚᱣᱟ, ᱛᱚ ᱥᱚᱨᱯᱚᱧᱪ ᱴᱷᱮᱡ ᱠᱷᱚᱡ ᱮᱛᱚᱦᱚᱵ ᱠᱟᱛᱮ ᱡᱤᱞᱟ ᱯᱚᱨᱤᱥᱚᱫᱽ, MLA, MP, ᱡᱟᱦᱟᱸᱭ ᱠᱚᱜᱮ ᱢᱮᱱᱟᱜ ᱠᱚᱣᱟ, ᱩᱱᱠᱩ ᱠᱚ ᱦᱮᱡ ᱠᱟᱛᱮ ᱚᱱᱟ ᱨᱮᱱᱟᱜ ᱠᱷᱮᱛᱤ ᱯᱩᱨᱚᱱ ᱫᱚ ᱵᱮᱵᱚᱥᱛᱷᱟ ᱫᱚᱨᱠᱟᱨ᱾ ᱟᱨ ᱡᱩᱫᱤ ᱚᱱᱟ ᱦᱚᱸ ᱵᱟᱠᱚ ᱠᱚᱨᱟᱣᱟ, ᱛᱚᱵᱮ ᱢᱟ ᱦᱟᱸᱜ ᱟᱹᱰᱤ ᱫᱩᱠ ᱨᱮᱱᱟᱜ ᱠᱟᱛᱷᱟ᱾ ᱥᱚᱨᱠᱟᱨ ᱱᱚᱣᱟ ᱫᱚ ᱦᱟᱸᱜ ᱟᱵᱚ ᱪᱮᱛᱟᱱ ᱨᱮ ᱢᱤᱫ ᱥᱮᱱᱛᱮ ᱞᱟᱹᱭ ᱜᱟᱱᱚᱜᱚᱜᱼᱟ, ᱱᱚᱣᱟ ᱫᱚ ᱟᱹᱰᱤ ᱢᱟᱨᱟᱝ ᱜᱟᱞᱚᱛ ᱠᱟᱹᱢᱤ ᱠᱚᱨᱟᱣᱮᱫᱼᱟᱭ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱠᱚᱣᱟ, ᱱᱚᱜᱼᱚ ᱱᱚᱣᱟ ᱡᱤᱱᱤᱥ ᱯᱚᱛᱚᱨ ᱛᱮᱜᱮ ᱠᱟᱹᱢᱤ ᱦᱚᱨᱟ ᱠᱚ ᱪᱟᱹᱞᱩ ᱠᱟᱜᱼᱟ ᱟᱹᱰᱤ ᱡᱳᱨᱥᱳᱨ᱾ ᱱᱚᱜᱼᱚ ᱱᱚᱣᱟ ᱠᱚ, ᱱᱚᱣᱟ ᱠᱚᱨᱮ ᱡᱷᱚᱛᱚ ᱠᱚ ᱛᱤᱸᱜᱩ ᱠᱟᱜᱼᱟ᱾ ᱤᱧᱟᱹᱜ ᱵᱷᱟᱹᱵᱤ ᱫᱚ ᱦᱟᱸᱜ ᱱᱚᱝᱠᱟ, ᱱᱚᱣᱟ ᱯᱨᱚᱡᱮᱠᱴ ᱠᱚ ᱦᱩᱭᱮᱱ ᱛᱟᱭᱚᱢ ᱥᱚᱨᱠᱟᱨ ᱟᱵᱚ ᱴᱷᱮᱡ ᱠᱷᱚᱡ ᱱᱚᱣᱟ ᱯᱨᱚᱡᱮᱠᱴ ᱨᱮ ᱡᱟᱦᱟᱸ ᱛᱤᱱᱟᱹᱜ ᱜᱮ ᱦᱟᱸᱜ ᱴᱟᱠᱟ ᱠᱷᱚᱨᱪᱚ ᱠᱚᱜᱼᱟ, ᱚᱱᱟ ᱫᱚ ᱦᱟᱸᱜ ᱮ ᱨᱤᱠᱚᱵᱷᱟᱨᱤᱭᱟᱭ᱾ ᱚᱠᱟ ᱞᱮᱠᱟᱨᱮ ᱨᱤᱠᱚᱵᱷᱟᱨᱤᱭᱟᱭ? ᱟᱵᱚᱣᱟᱜ ᱡᱟᱦᱟᱸ ᱴᱮᱠᱥ ᱮᱢ ᱦᱩᱭᱩᱜ ᱠᱟᱱ ᱛᱟᱦᱮᱸᱜᱼᱟ, ᱚᱱᱟ ᱴᱮᱠᱥ ᱢᱟᱛᱨᱟᱭ ᱰᱷᱮᱨ ᱜᱚᱫ ᱠᱟᱜᱼᱟᱭ᱾ ᱫᱷᱚᱨᱟ ᱡᱚ 1 ᱴᱟᱠᱟ ᱮᱢᱚᱜᱚᱜ ᱠᱟᱱᱟ, ᱚᱸᱰᱮ 2 ᱴᱟᱠᱟ ᱜᱚᱫ ᱠᱟᱜᱼᱟᱭ, 10 ᱴᱟᱠᱟ ᱮᱢᱚᱜᱚᱜ ᱠᱟᱱᱟ, ᱚᱸᱰᱮ 15 ᱴᱟᱠᱟ ᱜᱚᱫ ᱠᱟᱜᱼᱟᱭ᱾ ᱱᱚᱜᱼᱚᱭ ᱱᱚᱝᱠᱟᱛᱮ ᱴᱮᱠᱥ ᱟᱠᱟᱨ ᱛᱮ ᱦᱟᱸᱜ ᱚᱱᱟ ᱫᱚᱭ ᱰᱷᱮᱨ ᱜᱚᱫ ᱠᱟᱜᱼᱟᱭ᱾ ᱡᱟᱦᱟᱸᱧ ᱵᱷᱟᱹᱵᱤᱭᱮᱜᱼᱟ, ᱴᱮᱠᱥ ᱟᱠᱟᱨ ᱛᱮ ᱢᱮᱱᱫᱚ ᱰᱷᱮᱨ ᱰᱷᱮᱨᱮ ᱠᱚᱞᱮᱠᱥᱚᱱ ᱠᱷᱟᱱ ᱦᱟᱸᱜ ᱱᱚᱣᱟᱭ ᱨᱤᱠᱚᱵᱷᱟᱨᱤ ᱜᱚᱫ ᱠᱟᱜᱼᱟᱭ, ᱱᱚᱣᱟ ᱨᱮ ᱡᱟᱦᱟᱸ ᱛᱤᱱᱟᱹᱜ ᱜᱮ ᱠᱷᱚᱨᱪᱚ ᱟᱠᱟᱱᱟ᱾ ᱯᱩᱭᱞᱩ ᱠᱟᱛᱷᱟ᱾ ᱫᱚᱥᱟᱨ ᱠᱟᱛᱷᱟ ᱦᱩᱭᱩᱜ ᱠᱟᱱᱟ, ᱱᱚᱜᱼᱚᱭ ᱱᱚᱣᱟ ᱠᱟᱹᱢᱤ ᱦᱩᱭ ᱯᱚᱨᱮ ᱦᱟᱸᱜ ᱡᱟᱦᱟᱸ ᱫᱟᱜ ᱦᱟᱸᱜ ᱟᱵᱚ ᱮᱢᱟ ᱵᱚᱱᱟᱭ, ᱚᱱᱟ ᱫᱟᱜ ᱫᱚ ᱦᱟᱸᱜ ᱠᱟᱹᱴᱤᱡ ᱛᱟᱞᱟᱝ ᱮ ᱮᱢᱟᱜ ᱵᱚᱱ, ᱰᱷᱮᱨ ᱧᱚᱜ ᱮ ᱮᱢᱟᱜ ᱵᱚᱱ, ᱚᱱᱟ ᱥᱟᱞᱟᱜ ᱫᱚ ᱢᱚᱛᱞᱚᱵ ᱵᱟᱝᱟ᱾ ᱫᱟᱜ ᱡᱩᱫᱤ ᱦᱟᱸᱜ ᱪᱟᱞᱟᱣ ᱟᱠᱟᱱᱟ, ᱦᱩᱭ ᱫᱟᱲᱮᱭᱟᱜᱼᱟ ᱚᱱᱟ ᱵᱚᱫᱚᱞ ᱛᱮᱦᱚᱸ ᱯᱩᱭᱥᱟᱹᱭ ᱦᱟᱛᱟᱣᱟᱭ᱾ ᱚᱱᱟ ᱵᱚᱫᱚᱞ ᱛᱮᱦᱚᱸ ᱪᱟᱥ ᱵᱟᱠᱷᱨᱟ ᱤᱧ ᱫᱟᱜ ᱤᱧ ᱮᱢ ᱠᱟᱜ ᱠᱚᱣᱟ, ᱫᱟᱜ ᱵᱟᱠᱷᱨᱟ ᱯᱩᱭᱥᱟᱹ ᱱᱤᱱᱟᱹᱜ ᱱᱤᱱᱟᱹᱜ ᱮᱢᱚᱜ ᱯᱮ, ᱚᱱᱟ ᱵᱚᱫᱚᱞ ᱛᱮᱦᱚᱸᱭ ᱦᱟᱛᱟᱣᱟ᱾ ᱤᱧᱤᱧ ᱵᱷᱟᱹᱵᱤᱭᱮᱫᱼᱟ, ᱪᱮᱫᱟᱜ ᱥᱮ ᱡᱟᱦᱟᱸ ᱣᱟᱴᱟᱨ ᱥᱟᱯᱞᱟᱭ, ᱫᱟᱜ ᱧᱩ ᱫᱟᱜ ᱡᱟᱦᱟᱸ ᱥᱟᱯᱞᱟᱭ ᱦᱩᱭᱮᱱ ᱫᱚ ᱱᱚᱜᱼᱚᱭ ᱡᱮ ᱟᱹᱛᱩ ᱟᱹᱛᱩ, ᱚᱱᱮ ᱡᱮ ᱡᱳᱡᱚᱱᱟ ᱴᱟᱝᱠᱤ ᱠᱚ ᱵᱮᱱᱟᱣ ᱠᱮᱫ ᱫᱚ, ᱚᱱᱟ ᱵᱚᱫᱚᱞ ᱛᱮᱦᱚᱸ ᱠᱤᱪᱷᱩ ᱠᱤᱪᱷᱩ ᱡᱟᱭᱜᱟ ᱨᱮ ᱯᱩᱭᱥᱟᱹ ᱠᱚᱞᱮᱠᱥᱚᱱᱚᱜ ᱠᱟᱱᱟ᱾ ᱟᱨ ᱡᱟᱦᱟᱸ ᱡᱟᱭᱜᱟ ᱨᱮ ᱯᱩᱭᱥᱟᱹ ᱡᱩᱫᱤ ᱠᱚ ᱢᱟᱱᱟᱭᱮᱫᱼᱟ ᱮᱢᱚᱜ ᱵᱟᱠᱷᱨᱟ, ᱚᱱᱟ ᱮᱴᱟᱜ ᱢᱟᱫᱽᱫᱷᱚᱢ ᱛᱮ ᱚᱸᱰᱮ ᱠᱷᱚᱡ ᱟᱹᱫᱟᱹᱭ ᱦᱩᱭᱩᱜ ᱠᱟᱱᱟ, ᱮᱴᱟᱜ ᱢᱟᱫᱽᱫᱷᱚᱢ ᱛᱮ, ᱚᱱᱟ ᱫᱚ ᱟᱵᱚ ᱫᱚ ᱵᱟᱵᱚᱱ ᱴᱷᱤᱠᱟᱹ ᱫᱟᱲᱮᱭᱟᱜᱼᱟ᱾ ᱱᱚᱣᱟ ᱨᱮᱱᱟᱜ ᱡᱟᱦᱟᱸ ᱯᱞᱟᱱᱤᱝ, ᱚᱱᱟ ᱯᱞᱟᱱᱤᱝ ᱫᱚ ᱦᱟᱸᱜ ᱢᱟᱨᱟᱝ ᱢᱟᱨᱟᱝ ᱚᱯᱷᱤᱥᱚᱨ ᱠᱚ ᱡᱟᱦᱟᱸᱭ ᱢᱟᱨᱟᱝ ᱢᱟᱹᱪᱤ ᱨᱮᱠᱚ ᱫᱩᱲᱩᱵ ᱟᱠᱟᱱᱟ, ᱩᱱᱠᱩ ᱦᱟᱸᱜ ᱠᱚ ᱯᱞᱟᱱ ᱠᱟᱜᱼᱟ᱾ ᱡᱟᱦᱟᱸ ᱞᱮᱠᱟ IAS officer ᱠᱚᱠᱚ ᱛᱟᱦᱮᱸᱭᱮᱱᱟ, ᱚᱱᱮ ᱚᱱᱠᱟᱱ ᱠᱚ ᱠᱚ ᱯᱞᱟᱱ ᱠᱟᱜᱼᱟ ᱱᱚᱣᱟ ᱵᱟᱠᱷᱨᱟ ᱫᱚ᱾ ᱢᱮᱱᱠᱷᱟᱱ ᱯᱷᱟᱭᱱᱟᱞᱤ ᱥᱤᱜᱽᱱᱮᱪᱟᱨ ᱟᱨ ᱵᱟᱝ ᱠᱟᱹᱢᱤ ᱪᱟᱹᱞᱩ ᱵᱟᱠᱷᱨᱟ ᱛᱮ MP, MLA ᱠᱚᱣᱟᱜ ᱥᱤᱜᱽᱱᱮᱪᱟᱨ ᱦᱚᱸ ᱫᱚᱨᱠᱟᱨᱚᱜᱼᱟ, ᱪᱤᱯ ᱢᱤᱱᱤᱥᱴᱟᱨ ᱠᱚᱣᱟᱜ ᱥᱤᱜᱽᱱᱮᱪᱟᱨ ᱦᱚᱸ ᱫᱚᱨᱠᱟᱨᱚᱜᱼᱟ, ᱱᱚᱝᱠᱟ ᱱᱚᱝᱠᱟ ᱠᱟᱹᱢᱤ ᱦᱩᱭᱩᱜ ᱠᱟᱱᱟ᱾ ᱛᱚ ᱱᱩᱠᱩ ᱟᱵᱚ MP, MLA ᱠᱚ ᱟᱨ ᱵᱟᱝ ᱱᱩᱠᱩ ᱟᱵᱚ ᱢᱤᱱᱤᱥᱴᱟᱨ ᱜᱨᱩᱯ ᱫᱚ ᱦᱟᱸᱜ ᱪᱮᱫ ᱟᱠᱟ ᱠᱷᱩᱵ ᱠᱚᱢ ᱜᱮᱭᱟ ᱠᱚ, ᱢᱟᱱᱮ ᱯᱟᱲᱦᱟᱣ ᱵᱟᱞᱟ ᱫᱚ, ᱡᱟᱹᱥᱛᱤ ᱯᱟᱲᱦᱟᱣ ᱵᱟᱞᱟ ᱫᱚ, ᱵᱟᱠᱷᱟᱡ ᱫᱚ ᱟᱹᱰᱤ ᱤᱱᱠᱟᱹ ᱠᱚᱢ ᱵᱮᱥᱤ ᱠᱚ ᱜᱮ ᱢᱮᱱᱟᱜ ᱠᱚᱣᱟ, ᱢᱟᱱᱮ ᱩᱱᱟᱹᱜ ᱟᱭᱰᱤᱭᱟ ᱵᱟᱹᱱᱩᱜ ᱠᱟᱜ ᱨᱮᱦᱚᱸ ᱚᱱᱮ ᱚᱱᱠᱟᱱ ᱠᱚ ᱦᱚᱸᱠᱚ ᱢᱤᱱᱤᱥᱴᱟᱨ ᱟᱠᱟᱱᱟ᱾ ᱩᱱᱠᱩ ᱡᱚᱠᱷᱚᱱ ᱠᱚ ᱵᱩᱡᱷᱟᱹᱣ ᱠᱚᱣᱟ ᱱᱚᱝᱠᱟᱛᱮ ᱯᱟᱭᱤᱯ ᱪᱟᱞᱟᱜᱼᱟ, ᱚᱛ ᱵᱷᱤᱛᱤᱨ ᱛᱮ ᱫᱟᱜ ᱥᱟᱯᱞᱟᱭᱚᱜᱼᱟ, ᱟᱹᱰᱤ ᱵᱷᱟᱹᱜᱤ ᱪᱟᱥ ᱦᱩᱭᱩᱜᱼᱟ, ᱦᱮᱸ ᱴᱷᱤᱠᱮᱢ ᱞᱟᱹᱭ ᱠᱟᱜᱼᱟ, ᱫᱮ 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 ᱚᱱᱟ ᱵᱚᱱ ᱞᱚᱜᱚᱱ ᱵᱚᱱ ᱥᱟᱝᱥᱚᱱ ᱜᱚᱫ ᱠᱟᱜ ᱜᱮ, ᱟᱫᱚ ᱠᱚ ᱥᱟᱭᱤᱱ ᱜᱚᱫ ᱠᱟᱜᱼᱟ᱾ ᱨᱤᱭᱮᱞᱤᱴᱤ ᱨᱮ ᱦᱮᱡ ᱠᱟᱛᱮ ᱪᱮᱠ ᱤᱫᱤᱭ ᱯᱮ, ᱥᱟᱹᱨᱤᱜᱮ ᱱᱚᱣᱟ ᱡᱟᱭᱜᱟ ᱨᱮ ᱫᱟᱜ ᱫᱚᱨᱠᱟᱨᱚᱜ ᱠᱟᱱᱟ ᱛᱚ? ᱱᱚᱰᱮᱱ ᱠᱚ ᱦᱚᱲ ᱪᱟᱥ ᱵᱟᱠᱚ ᱫᱟᱲᱮᱭᱟᱜ ᱠᱟᱱᱟ ᱫᱟᱜ ᱠᱷᱟᱹᱛᱤᱨ, ᱚᱱᱟ ᱠᱷᱟᱹᱛᱤᱨ ᱨᱮᱸᱜᱮᱡ ᱛᱮᱠᱚ ᱜᱩᱡᱩᱜ ᱠᱟᱱᱟ ᱠᱤ? ᱤᱱᱟᱹ ᱠᱷᱟᱱ ᱫᱚ ᱚᱸᱰᱮ ᱯᱟᱭᱤᱯ ᱛᱚᱯᱟᱭ ᱯᱮ ᱟᱨ ᱵᱟᱝ ᱫᱟᱜ ᱥᱟᱯᱞᱟᱭ ᱟᱠᱚ ᱯᱮ᱾ ᱟᱞᱮ ᱮᱨᱤᱭᱟ ᱨᱮᱫᱚ ᱡᱟᱦᱟᱸ ᱫᱟᱜ ᱫᱤᱱ ᱞᱮ ᱪᱟᱥᱮᱜᱼᱟ, ᱤᱱᱟᱹ ᱛᱮᱜᱮ ᱞᱮ ᱵᱟᱧᱪᱟᱜ ᱠᱟᱱᱟ, ᱴᱷᱤᱠ ᱴᱷᱟᱠ ᱜᱮᱞᱮ ᱵᱟᱧᱪᱟᱜ ᱠᱟᱱᱟ᱾ ᱡᱩᱫᱤ ᱥᱤᱛᱩᱝ ᱫᱤᱱ ᱞᱮ ᱪᱟᱥ ᱠᱷᱟᱱ ᱫᱚ ᱟᱨ ᱠᱟᱹᱡ ᱵᱟᱹᱲᱛᱤ ᱟᱞᱮᱭᱟᱜ ᱟᱢᱫᱟᱱᱤ ᱦᱩᱭᱩᱜᱼᱟ᱾ ᱚᱱᱟ ᱵᱟᱠᱷᱨᱟ ᱛᱮᱫᱚ ᱡᱩᱫᱤ ᱵᱳᱨᱤᱝ ᱜᱮᱯᱮ ᱠᱚᱨᱟᱣ ᱜᱚᱫ ᱠᱟᱜᱼᱟ ᱟᱹᱛᱩ ᱡᱟᱠᱟᱛ ᱨᱮ ᱢᱚᱬᱮ ᱜᱚᱴᱟᱝ ᱜᱟᱱ, ᱤᱱᱟᱹ ᱠᱷᱟᱱ ᱜᱮ ᱠᱟᱯᱷᱤ, ᱤᱱᱟᱹ ᱠᱷᱟᱱ ᱜᱮ ᱥᱟᱯᱷᱤᱥᱮᱱᱴ, ᱤᱱᱟᱹ ᱛᱮᱜᱮ ᱥᱤᱛᱩᱝ ᱫᱤᱱ ᱞᱮ ᱪᱟᱥ ᱫᱟᱲᱮᱭᱟᱜᱼᱟ᱾ ᱢᱮᱱᱠᱷᱟᱱ ᱚᱱᱟ ᱵᱟᱝ ᱠᱚᱨᱟᱣ ᱠᱟᱛᱮ ᱱᱚᱜᱼᱚᱭ ᱡᱮ ᱯᱟᱭᱤᱯ ᱛᱚᱯᱟ ᱠᱟᱛᱮ ᱦᱟᱸᱜ ᱟᱯᱮ ᱱᱚᱜᱼᱚᱭ ᱡᱮ ᱯᱮ ᱯᱨᱚᱡᱮᱠᱴ ᱯᱮ ᱠᱚᱨᱟᱣ, ᱱᱚᱜᱼᱚᱭ ᱱᱚᱣᱟ ᱠᱟᱹᱢᱤ ᱦᱚᱨᱟ ᱯᱮ ᱠᱚᱨᱟᱣ ᱫᱚ, ᱱᱚᱣᱟ ᱛᱮ ᱦᱟᱸᱜ ᱛᱤᱱᱟᱹᱜ ᱟᱞᱮ ᱵᱮᱱᱤᱯᱷᱤᱴ ᱞᱮ ᱧᱟᱢᱟ, ᱚᱱᱟ ᱫᱚ ᱦᱟᱸᱜ ᱚᱠᱛᱚ ᱜᱮ ᱞᱟᱹᱭᱟᱭ᱾ ᱚᱠᱛᱚ ᱥᱮᱴᱮᱨ ᱞᱮᱱ ᱜᱮ, ᱱᱮᱜᱼᱮ ᱱᱤᱭᱟᱹ ᱫᱷᱟᱣ ᱠᱚ ᱛᱚᱯᱟ ᱦᱩᱭ ᱞᱮᱜᱮ, ᱱᱮᱜᱼᱮ ᱱᱤᱭᱟᱹ ᱥᱤᱡᱤᱱ ᱪᱟᱥ ᱦᱩᱭᱩᱜ ᱠᱟᱱᱟ ᱥᱮ ᱵᱟᱝᱟ, ᱚᱱᱟ ᱦᱚᱸᱧ ᱵᱟᱲᱟᱭ ᱦᱚᱪᱚ ᱯᱮ ᱛᱟᱵᱚᱱᱟ᱾ ᱤᱱᱟᱹ ᱛᱟᱭᱚᱢ ᱡᱩᱫᱤ ᱦᱚᱸ ᱟᱜᱟᱢ ᱫᱤᱱ ᱨᱮ ᱚᱱᱠᱟ ᱜᱮ ᱛᱟᱦᱮᱸᱭᱮᱱᱟ ᱠᱤ ᱫᱟᱜ ᱦᱚᱸ ᱵᱟᱝ ᱦᱮᱡ ᱞᱮᱱᱟ, ᱚᱱᱟ ᱦᱚᱸᱵᱚᱱ ᱴᱷᱤᱠᱟᱹ ᱫᱟᱲᱮᱭᱟᱜᱼᱟ᱾ ᱟᱨ ᱡᱩᱫᱤ ᱱᱚᱣᱟ ᱫᱟᱜ ᱛᱮ ᱪᱮᱫ ᱦᱚᱸ ᱩᱯᱠᱟᱹᱨ ᱵᱟᱭ ᱦᱩᱭᱩᱜ ᱠᱟᱱᱟ, ᱛᱚᱵᱮ ᱠᱳᱴᱤ ᱠᱳᱴᱤ ᱴᱟᱠᱟ ᱠᱷᱚᱨᱪᱚ ᱠᱟᱛᱮᱫ ᱱᱚᱜᱼᱚᱭ ᱡᱮ ᱵᱮᱠᱟᱨ ᱦᱟᱸᱜ ᱚᱛ ᱵᱷᱤᱛᱤᱨ ᱨᱮᱵᱚᱱ ᱛᱚᱯᱟ ᱜᱤᱰᱤ ᱠᱟᱜ ᱠᱟᱱ ᱫᱚ, ᱛᱚ ᱱᱚᱣᱟ ᱵᱟᱠᱷᱨᱟ ᱫᱚ ᱛᱤᱱ ᱵᱷᱟᱹᱜᱤ ᱵᱚᱱ ᱠᱟᱹᱢᱤᱭᱮᱫᱼᱟ? ᱢᱟᱱᱮ ᱦᱟᱸᱜ ᱥᱚᱨᱠᱟᱨ ᱠᱚᱧ ᱠᱩᱞᱤᱭᱮᱫ ᱠᱚᱣᱟ᱾ ᱚᱱᱟ ᱠᱷᱟᱹᱛᱤᱨ ᱱᱮᱛᱟ ᱢᱚᱱᱛᱨᱤ ᱡᱟᱦᱟᱸᱭ ᱠᱚᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱟᱯᱮ ᱱᱤᱦᱟᱹᱛᱤ ᱱᱚᱣᱟ ᱪᱮᱛᱟᱱ ᱨᱮ ᱠᱟᱹᱴᱤᱡ ᱱᱚᱡᱚᱨ ᱮᱢ ᱯᱮ, ᱪᱮᱫᱟᱜ ᱥᱮ ᱪᱟᱥ ᱵᱟᱹᱫᱽ ᱫᱚᱠᱷᱚᱞ ᱪᱟᱵᱟᱜ ᱠᱟᱱᱟ, ᱦᱟᱱᱛᱮ ᱱᱟᱛᱮᱜ ᱠᱟᱱᱟ, ᱢᱟᱱᱮ ᱫᱚᱞᱠᱷᱚᱞ ᱪᱟᱵᱟᱜ ᱠᱟᱱᱟ᱾ ᱟᱯᱮ ᱦᱮᱡ ᱠᱟᱛᱮᱫ ᱩᱱᱠᱩ ᱫᱚ ᱠᱚᱢ ᱥᱮ ᱠᱚᱢ ᱢᱟᱱᱮ ᱡᱟᱦᱟᱸ ᱛᱤᱱᱟᱹᱜ ᱠᱷᱮᱛᱤ ᱟᱠᱟᱱᱟ, ᱤᱱᱟᱹᱜ ᱵᱟᱠᱷᱨᱟ ᱠᱷᱮᱛᱤ ᱯᱩᱨᱚᱱ ᱮᱢ ᱵᱟᱠᱷᱨᱟ ᱫᱚ ᱪᱮᱥᱴᱟᱭ ᱛᱟᱵᱚᱱ ᱯᱮ᱾ ᱛᱚ ᱴᱷᱤᱠ ᱜᱮᱭᱟ, ᱱᱚᱜᱼᱚᱭ ᱱᱚᱝᱠᱟ ᱠᱟᱹᱢᱤ ᱦᱚᱨᱟ ᱪᱟᱹᱞᱩ ᱟᱠᱟᱱᱟ, ᱛᱤᱱᱟᱹᱜ ᱵᱩᱜᱤᱜ ᱠᱟᱱᱟ, ᱛᱤᱱᱟᱹᱜ ᱵᱟᱹᱲᱤᱡᱚᱜ ᱠᱟᱱᱟ, ᱥᱟᱱᱟᱢ ᱞᱮᱠᱟᱱᱟᱜ ᱟᱯᱰᱮᱴ ᱦᱟᱸᱜ ᱵᱚᱱ ᱵᱟᱰᱟᱭ ᱫᱟᱲᱮᱭᱟᱜᱼᱟ ᱟᱜᱟᱢ ᱫᱤᱱ ᱨᱮ᱾ ᱱᱚᱣᱟ ᱵᱷᱤᱰᱤᱭᱳ ᱫᱚ ᱱᱚᱛᱮ ᱨᱮᱜᱮ ᱦᱟᱸᱜ ᱤᱧ ᱢᱩᱪᱟᱹᱫᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾